শখের মানুষ ত্যাগ করেছি বস, মনটা তো পাথর হবেই। ᱢᱤᱨᱩ ᱫᱚᱠᱚ ᱦᱟᱹᱨᱭᱟᱹᱲ ᱜᱮᱭᱟ, ᱦᱮᱸᱫᱮ ᱜᱮᱭᱟ ᱠᱚ ᱠᱟᱹᱦᱩ᱾ ᱢᱤᱨᱩ ᱫᱚᱠᱚ ᱦᱟᱹᱨᱭᱟᱹᱲ ᱜᱮᱭᱟ, ᱦᱮᱸᱫᱮ ᱜᱮᱭᱟ ᱠᱚ ᱠᱟᱹᱦᱩ᱾ ᱛᱮᱦᱮᱧ ᱫᱚᱧ ᱨᱳᱥᱴᱮ ᱛᱟᱵᱚᱱᱟ ᱫᱮᱥᱤ ᱥᱮᱠᱥᱤ ᱵᱟᱹᱦᱩ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧ ᱫᱚ ᱥᱚᱥᱛᱟ ᱥᱚᱵᱩᱡ ᱥᱟᱛᱷᱤ ᱠᱤᱱ ᱨᱳᱥᱴᱟ᱾ বলেন কি? ᱟᱨᱮ ᱵᱷᱟᱭ, ᱩᱱᱟᱹᱜ ᱦᱟᱭ ᱠᱳᱣᱟᱞᱤᱴᱤ ᱥᱚᱵᱩᱡ ᱥᱟᱛᱷᱤ ᱱᱤᱭᱮ ᱫᱚ ᱠᱟᱛᱷᱟ ᱫᱚ ᱵᱟᱹᱧ ᱢᱮᱱᱫᱟ᱾ ᱟᱨᱮ ᱵᱷᱟᱭ, ᱩᱱᱟᱹᱜ ᱦᱚᱸ ᱞᱳ ᱠᱳᱣᱟᱞᱤᱴᱤ ᱫᱚ ᱵᱟᱝ᱾ ᱤᱧ ᱫᱚ ᱩᱱᱤ ᱥᱚᱵᱩᱡ ᱥᱟᱛᱷᱤ ᱠᱤᱱ ᱠᱟᱛᱷᱟᱧ ᱢᱮᱱᱫᱟ, ᱡᱟᱦᱟᱸᱭ ᱚᱱᱠᱟᱱᱟᱜ ᱥᱮᱠᱥᱤ ᱟᱝᱨᱚᱵ ᱦᱚᱨᱚᱜ ᱠᱟᱛᱮ ᱵᱷᱞᱚᱜ ᱵᱷᱤᱰᱤᱭᱳ ᱡᱩᱛᱟ᱾ ᱳ, ᱟᱪᱪᱷᱟ᱾ ᱦᱮᱸ, ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧ ᱫᱚ ᱱᱩᱭ ᱱᱤᱭᱮ ᱜᱮᱵᱚᱱ ᱠᱷᱮᱞᱟ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧ ᱫᱚ ᱱᱩᱭ ᱱᱤᱭᱮ ᱜᱮ ᱠᱷᱮᱞᱟ ᱵᱚᱱ ᱥᱩᱨᱩ ᱞᱮᱜᱮ᱾ আসো খেলবো, খেলা হবে, খেলা হবে। ᱱᱩᱭ ᱫᱚ ᱮᱢᱚᱱ ᱵᱷᱞᱚᱜᱟᱨ ᱠᱟᱱᱟᱭ ᱡᱮ ᱠᱟᱹᱴᱤᱡ ᱜᱤᱫᱽᱨᱟᱹ, ᱢᱟᱱᱮ ᱟᱡ ᱨᱮᱱ ᱠᱩᱲᱤ ᱵᱷᱞᱚᱜ ᱜᱮ ᱡᱩᱛ ᱦᱚᱪᱚᱭᱮ ᱠᱟᱱᱟ᱾ ᱟᱡ ᱫᱚ ᱠᱷᱟᱹᱞᱤ ᱜᱷᱟᱯᱟ ᱜᱷᱩᱯᱮ ᱡᱚᱢ ᱮᱫᱟ᱾ ᱱᱚᱣᱟ ᱵᱤᱞᱤ ᱥᱤᱫᱽᱫᱷᱚ ᱟᱨ ᱪᱤᱝᱲᱤ ᱦᱟᱹᱠᱩᱣᱟᱜ ᱪᱚᱯ, ᱮᱱᱦᱚᱸ ᱟᱡ ᱨᱮᱱ ᱠᱩᱲᱤ ᱫᱚ ᱢᱤᱫ ᱴᱩᱠᱨᱟᱹ ᱦᱚᱸ ᱵᱟᱭ ᱮᱢᱟᱭ ᱠᱟᱱᱟ᱾ ᱢᱟᱱᱮ ᱪᱮᱫ ᱞᱮᱠᱟᱱ ᱞᱤᱵᱷᱲᱤ ᱟᱹᱭ ᱢᱟᱹᱭ, ᱜᱤᱫᱽᱨᱟᱹᱢ ᱵᱩᱥᱟᱹᱜ ᱠᱟᱫᱮᱭᱟ, ᱩᱱᱤ ᱵᱟᱢ ᱮᱢ ᱫᱟᱲᱮᱣᱟᱭ ᱠᱟᱱᱟ, ᱵᱟᱢ ᱦᱟᱹᱴᱤᱧ ᱫᱟᱲᱮᱣᱟᱭ ᱠᱟᱱᱟ᱾ ᱢᱤᱫᱴᱮᱱ ᱦᱟᱹᱴᱤᱧ ᱟᱭ ᱢᱮ, ᱵᱟᱝᱠᱷᱟᱡ ᱫᱚ ᱠᱚᱢ ᱥᱮ ᱠᱚᱢ ᱢᱤᱫ ᱴᱩᱱᱟᱹᱜ ᱜᱮ ᱦᱟᱹᱴᱤᱧ ᱟᱭ ᱢᱮ, ᱥᱮ ᱫᱚ ᱟᱢ ᱜᱮᱢ ᱡᱚᱢ ᱮᱫᱟ ᱜᱷᱚᱯ ᱜᱷᱚᱯ ᱜᱷᱚᱯ᱾ ᱩᱱᱤ ᱫᱚ ᱵᱟᱭ ᱞᱟᱞᱦᱟᱜ ᱠᱟᱱᱟ, ᱠᱷᱟᱹᱞᱤ ᱠᱮᱢᱨᱟ ᱥᱟᱵ ᱦᱚᱪᱚ ᱠᱟᱫᱮᱭᱟ ᱵᱟᱥ᱾ কি মানুষ রে বাবা, ছি! ᱟᱢᱨᱮᱱ ᱜᱤᱫᱽᱨᱟᱹ ᱜᱮ ᱵᱟᱢ ᱮᱢᱟᱭ ᱠᱟᱱᱟ, ᱠᱷᱟᱹᱞᱤ ᱠᱮᱢᱨᱟᱢ ᱥᱟᱵ ᱦᱚᱪᱚ ᱠᱟᱫᱮᱭᱟ ᱵᱟᱥ, ᱮᱴᱟᱜ ᱦᱚᱲ ᱢᱟ ᱚᱸᱰᱮ ᱛᱤᱸᱜᱩ ᱵᱟᱢ ᱛᱤᱸᱜᱩ ᱦᱚᱪᱚ ᱠᱮᱫᱟ᱾ ঠিক বলেছো। ᱟᱢ ᱫᱚ ᱜᱚᱜᱚ ᱧᱩᱛᱩᱢ ᱛᱮ ᱢᱤᱫᱴᱮᱱ ᱠᱚᱞᱚᱝᱠᱚ ᱠᱟᱱᱟᱢ᱾ ᱪᱷᱤ, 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 ᱪᱷᱤ᱾ ᱜᱚᱜᱚ ᱦᱚᱸ ᱮᱥᱠᱟᱨ ᱜᱮᱢ ᱡᱚᱢ ᱫᱟᱲᱮᱭᱟᱜ ᱠᱟᱱᱟ, ᱤᱧ ᱜᱚ ᱢᱟ ᱮᱥᱠᱟᱨ ᱡᱟᱦᱟᱱᱟᱜ ᱟᱹᱜᱩᱭᱟ ᱡᱚᱢ ᱵᱟᱭ ᱡᱚᱢ ᱫᱟᱲᱮᱭᱟᱜᱼᱟ, ᱡᱚᱛᱚ ᱠᱷᱚᱱ ᱟᱞᱮ ᱵᱟᱭ ᱦᱟᱹᱴᱤᱧ ᱞᱮ ᱛᱚᱛᱚ ᱠᱷᱚᱱ᱾ ᱟᱨ ᱟᱢ, ᱪᱷᱤ, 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 ᱪᱷᱤ᱾ तुम्हें शर्म है कुछ? कुछ शर्म हया है? ᱟᱨ ᱱᱩᱭ ᱫᱚ ᱮᱢᱚᱱ ᱜᱚᱜᱚ ᱠᱟᱱᱟᱭ, ᱟᱡ ᱫᱚ ᱢᱚᱡᱽ ᱜᱮ ᱥᱚᱥᱚ ᱥᱟᱵᱚᱱ ᱛᱮᱭ ᱥᱟᱵᱚᱱᱚᱜᱼᱟ, ᱟᱨ ᱟᱡ ᱨᱮᱱ ᱜᱤᱫᱽᱨᱟᱹ ᱠᱚᱫᱚ ᱠᱷᱟᱹᱞᱤ ᱚᱱᱟ ᱥᱟᱵᱚᱱ ᱜᱩᱸᱰᱟᱹ ᱛᱮᱭ ᱥᱟᱵᱚᱱ ᱦᱚᱪᱚ ᱠᱚᱣᱟ᱾ What? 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 ᱥᱟᱵᱚᱱ ᱠᱚᱣᱟᱭ, ᱯᱟᱭᱨᱟ ᱠᱟᱠᱚᱣᱟᱭ᱾ ᱪᱷᱤ, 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 ᱪᱷᱤ᱾ কি যা তা বলছেন আপনি? ᱟᱯᱱᱤ? ᱡᱟ ᱛᱟ ᱫᱚ ᱵᱟᱝ, ᱥᱟᱹᱨᱤᱜᱤᱧ ᱢᱮᱱᱫᱟ᱾ ᱤᱧ ᱟᱭᱟᱜ ᱵᱷᱞᱚᱜ ᱵᱷᱤᱰᱤᱭᱳ ᱨᱮ ᱧᱮᱞ ᱠᱮᱫᱟ ᱡᱮ ᱯᱟᱭᱨᱟᱜ ᱠᱟᱱᱟᱭ, ᱛᱚᱠᱷᱚᱱ ᱫᱚ ᱟᱡ ᱫᱚ ᱢᱚᱡᱽ ᱜᱮ ᱥᱚ ᱥᱟᱵᱩᱱ, ᱥᱮᱱᱴ ᱥᱟᱵᱩᱱ ᱛᱮ ᱥᱟᱵᱩᱱᱚᱜ ᱠᱟᱱᱟ᱾ ᱟᱨ ᱟᱡᱨᱮᱱ ᱠᱚᱲᱟᱧ ᱧᱮᱞ ᱠᱮᱫᱮᱭᱟ ᱦᱚᱞᱟ ᱜᱮ ᱢᱤᱫᱴᱮᱡ ᱵᱷᱞᱚᱜ ᱵᱷᱤᱰᱤᱭᱳ ᱨᱮ, ᱚᱱᱟ ᱨᱮᱫᱚ ᱧᱮᱞᱮ ᱠᱟᱱᱟ ᱥᱟᱵᱩᱱ ᱜᱩᱸᱰᱟᱹᱭ ᱫᱩᱞᱟᱭ ᱫᱟ ᱜᱟᱹᱥᱠᱤ ᱨᱮ, ᱚᱱᱟ ᱛᱮᱜᱮ ᱜᱷᱟᱥᱟᱣ ᱠᱟᱱᱟ᱾ ᱢᱟᱱᱮ ᱟᱢ ᱫᱚ ᱪᱮᱫ ᱞᱮᱠᱟᱱ ᱟᱭᱳ? ᱟᱢᱟᱜ ᱦᱚᱲᱢᱚ ᱫᱚᱢ ᱡᱚᱛᱚᱱ ᱫᱟ ᱟᱨ ᱩᱱᱤᱭᱟᱜ ᱫᱚ ᱵᱟᱢ ᱡᱚᱛᱚᱱ ᱫᱟ, ᱡᱮᱢᱚᱱ ᱩᱱᱤᱭᱟᱜ ᱫᱚ ᱛᱷᱟᱹᱨᱤ ᱵᱟᱹᱴᱤ ᱦᱚᱲᱢᱚ ᱠᱟᱱ ᱛᱟᱭ, ᱚᱱᱟ ᱞᱟᱹᱜᱤᱫ ᱩᱱᱤᱭᱟᱜ ᱫᱚ ᱚᱱᱟ ᱛᱷᱟᱹᱨᱤ ᱵᱟᱹᱴᱤ ᱜᱷᱟᱥᱟᱣ ᱞᱮᱠᱟᱢ᱾ ᱟᱡᱨᱮᱱ ᱜᱤᱫᱽᱨᱟᱹ ᱫᱚ ᱥᱟᱵᱩᱱ ᱜᱩᱸᱰᱟᱹ ᱛᱮ ᱟᱝᱜᱽᱨᱚᱵ ᱯᱮᱱᱮ ᱪᱚᱠᱚᱡ ᱛᱟᱠᱚᱣᱟ, ᱚᱱᱟ ᱢᱟᱠᱚ ᱪᱚᱠᱚᱡ ᱜᱮ, ᱦᱚᱲᱢᱚ ᱦᱚᱸᱭ ᱥᱟᱵᱩᱱ ᱦᱚᱪᱚᱭᱮᱫ ᱠᱟᱱᱟ ᱥᱟᱵᱩᱱ ᱜᱩᱸᱰᱟᱹ ᱛᱮ, ᱟᱨ ᱟᱡ ᱫᱚ ᱥᱮᱱᱴ ᱥᱟᱵᱩᱱ ᱛᱮ ᱥᱟᱵᱩᱱᱚᱜ ᱠᱟᱱᱟ᱾ ᱪᱷᱤ, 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 ᱞᱟᱡᱟᱣ ᱦᱚᱸ ᱵᱟᱢ ᱟᱹᱭᱠᱟᱹᱣ ᱫᱟ? ᱟᱢ ᱫᱚ ᱪᱮᱫ ᱠᱟᱱ ᱜᱚᱜᱚ ᱱᱟ? ᱡᱚᱢᱟᱜ ᱵᱟᱭ ᱦᱟᱹᱴᱤᱧ ᱟᱠᱚ ᱠᱟᱱᱟ, ᱥᱟᱵᱩᱱ ᱢᱟ ᱫᱩᱨᱮᱨ ᱠᱚᱛᱷᱟ᱾ কথাটা ঠিকই বলেছেন। ᱡᱟᱦᱟᱸᱭ ᱠᱚ ᱨᱳᱥᱴ ᱞᱟᱭ ᱠᱷᱟᱡ, ᱚᱱᱟ ᱞᱚᱞᱚ ᱥᱩᱱᱩᱢ ᱨᱮ ᱵᱮᱸᱜᱟᱲ ᱪᱮᱫ ᱞᱮᱠᱟ ᱠᱚ ᱪᱷᱚᱝᱟ, ᱥᱮ ᱨᱚᱠᱚᱢ ᱮᱠᱫᱚᱢ ᱤᱭᱟᱹᱜ ᱟᱭ, ᱡᱚᱞᱟᱜ ᱟᱭ᱾ ᱵᱚᱞᱮᱱ ᱠᱤ? ᱱᱚᱝᱠᱟᱱᱟᱜ ᱵᱷᱤᱰᱤᱭᱳᱢ ᱡᱩᱛ ᱠᱷᱟᱡ ᱫᱚ ᱚᱠᱚᱭ ᱵᱟᱭ ᱨᱳᱥᱴ ᱢᱮᱭᱟ ᱢᱟᱥᱮ? ᱟᱢ ᱫᱚ ᱢᱚᱡᱽ ᱜᱮ ᱥᱚ ᱥᱟᱵᱩᱱ ᱠᱚᱛᱮ ᱢᱚᱡᱽ ᱜᱮ ᱦᱟᱱᱟ ᱱᱚᱣᱟᱢ ᱡᱚᱢᱟ, ᱟᱨ ᱟᱢᱨᱮᱱ ᱜᱤᱫᱽᱨᱟᱹ ᱫᱚ ᱠᱷᱟᱹᱞᱤᱢ ᱪᱟᱦᱟᱜ ᱦᱚᱪᱚ ᱠᱟᱠᱚᱣᱟ᱾ ᱚᱱᱠᱟ ᱛᱮᱫᱚ ᱚᱠᱚᱭ ᱵᱟᱭ ᱨᱳᱥᱴ ᱢᱮᱭᱟ? ᱡᱚᱛᱚ ᱦᱚᱲ ᱜᱮᱠᱚ ᱨᱳᱥᱴ ᱢᱮᱭᱟ᱾ ᱟᱨ ᱨᱳᱥᱴᱟᱨ ᱡᱚᱠᱷᱚᱱ ᱚᱱᱠᱟ ᱩᱞᱴᱟᱹ ᱯᱩᱞᱴᱟᱹ ᱠᱚ ᱨᱳᱥᱴ ᱮᱭᱟ, ᱛᱚᱠᱷᱚᱱ ᱫᱚ ᱰᱮᱠᱮ ᱨᱮ ᱡᱷᱟᱞ ᱰᱷᱩᱠᱟᱹᱣ ᱟᱭᱟ᱾ ᱚᱱᱟ ᱥᱩᱡᱳᱜᱽ ᱫᱚ ᱟᱢ ᱜᱮᱛᱚᱢ ᱮᱢᱟᱣ ᱠᱟᱱᱟ ᱨᱳᱥᱴ ᱞᱟᱹᱜᱤᱫ ᱫᱚ᱾ ᱟᱢ ᱥᱩᱡᱳᱜᱽ ᱮᱢ ᱮᱢᱟᱣ ᱠᱟᱱ ᱛᱮᱜᱮ ᱛᱚᱠᱚ ᱨᱳᱥᱴᱮᱫ ᱢᱮᱭᱟ ᱠᱚ᱾ ᱮᱴᱟᱜ ᱦᱚᱲ ᱫᱚ ᱵᱟᱝ ᱠᱚ ᱨᱳᱥᱴᱮᱫ ᱠᱚᱣᱟ ᱚᱱᱠᱟ ᱵᱷᱞᱚᱜᱟᱨ ᱫᱚ᱾ ᱟᱢ ᱜᱮ ᱱᱚᱝᱠᱟ ᱥᱩᱡᱳᱜᱽ ᱮᱢ ᱟᱲᱟᱜ ᱟᱞᱮ ᱠᱟᱱᱟ, ᱚᱱᱟ ᱞᱟᱹᱜᱤᱫ ᱞᱮ ᱨᱳᱥᱴᱮᱫ ᱢᱮᱭᱟ᱾ ᱵᱟᱠᱷᱟᱱ ᱟᱞᱮᱭᱟᱜ ᱫᱚ ᱠᱳᱱᱳ ᱢᱚᱱ ᱵᱟᱹᱱᱩᱜᱼᱟ ᱟᱢ ᱨᱳᱥᱴ ᱞᱟᱹᱜᱤᱫ ᱫᱚ᱾ ᱛᱟᱭ? ᱡᱟᱦᱟᱸ ᱞᱮᱠᱟ ᱛᱮᱢ ᱡᱟᱦᱟᱸ ᱞᱮᱠᱟᱭ ᱢᱮ, ᱟᱞᱮ ᱫᱚ ᱠᱳᱱᱳ ᱯᱟᱨᱣᱟ ᱵᱟᱹᱱᱩᱜᱼᱟ᱾ ᱠᱤᱱᱛᱩ ᱟᱢ ᱦᱚᱸ ᱚᱱᱠᱟ ᱟᱢᱨᱮᱱ ᱜᱤᱫᱽᱨᱟᱹ ᱫᱚ ᱥᱟᱵᱩᱱ ᱜᱩᱸᱰᱟᱹ ᱛᱮ ᱥᱟᱢᱟᱝ ᱨᱮᱢ ᱡᱚᱢ ᱮᱫᱟ, ᱟᱢᱨᱮᱱ ᱜᱤᱫᱽᱨᱟᱹ ᱫᱚ ᱵᱟᱢ ᱮᱢᱟ ᱠᱚ ᱠᱟᱱᱟ, ᱛᱚ ᱱᱚᱝᱠᱟ ᱫᱚ ᱨᱳᱥᱴ ᱵᱟᱠᱷᱟᱡ ᱠᱚ ᱪᱤᱠᱟᱹ ᱢᱮᱭᱟ? ᱵᱩᱞᱩ ᱨᱮ ᱫᱩᱲᱩᱵ ᱠᱟᱛᱮ ᱠᱚ ᱪᱚᱜ ᱢᱮᱭᱟ ᱥᱮ ᱪᱮᱫ? বৌদির প্রেশার একদম কমে গেছে, আর বৌদির শরীরটা একদম ভালো নেই, কেননা আমি না এনার্জি পাচ্ছি না ভিডিও করতে গিয়ে। আর ও বাবা, কি কাব্য মারা কথা রে বাবা। ᱵᱟᱵᱟ, ᱯᱚᱨ ᱵᱷᱚᱨᱥᱟ ᱫᱩᱨᱜᱟᱹ ᱯᱩᱡᱟᱹ ᱛᱟᱢ ᱟᱨ ᱟᱢ ᱱᱚᱝᱠᱟᱢ ᱟᱹᱭᱠᱟᱹᱣ ᱮᱫᱟ? ᱟᱞᱮ ᱫᱚ ᱪᱩᱛᱷᱤᱭᱟᱹᱢ ᱥᱚᱢᱟᱡᱽ ᱟᱠᱟᱫ ᱞᱮᱭᱟ ᱥᱮ ᱪᱮᱫ ᱠᱟ? ᱵᱚᱞᱮᱱ ᱠᱤ? ᱮᱱᱟᱨᱡᱤ ᱵᱟᱢ ᱟᱹᱭᱠᱟᱹᱣ ᱠᱷᱟᱡ ᱫᱚ ᱯᱩᱱᱭᱟ ᱵᱤᱞᱤ ᱜᱮ ᱡᱚᱢ ᱦᱩᱭᱩᱜᱼᱟ᱾ ᱢᱤᱫᱴᱮᱱ ᱜᱟᱱ ᱦᱚᱸ ᱜᱤᱫᱽᱨᱟᱹ ᱵᱟᱢ ᱮᱢ ᱫᱟᱲᱮᱣᱟᱭ ᱠᱟᱱᱟ᱾ ᱩᱱᱤ ᱜᱤᱫᱽᱨᱟᱹ ᱢᱟᱭᱟ ᱫᱟᱭᱟ ᱜᱮ ᱠᱚᱭᱚᱜ ᱵᱟᱲᱟᱭᱮᱫᱟ, ᱪᱤᱠᱚᱜ ᱪᱤᱠᱚᱜ, ᱟᱨ ᱟᱢ ᱫᱚ ᱢᱚᱡᱽ ᱜᱮ ᱫᱩᱲᱩᱵ ᱫᱩᱲᱩᱵ ᱮᱢ ᱡᱚᱢ ᱮᱫᱟ᱾ ছি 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 ছি। ᱤᱧ ᱚᱱᱟ ᱥᱩᱨ ᱨᱤᱧ ᱛᱟᱦᱮᱸ ᱠᱚᱜᱼᱟ ᱵᱟᱝ, ᱚᱸᱰᱮ ᱜᱮᱧ ᱞᱮᱵᱮᱫ ᱥᱟᱴᱟᱣ ᱠᱮᱢᱟ᱾ ᱟᱦᱟᱨᱮ, ᱠᱤ ᱠᱚᱱ? ᱦᱚᱲ ᱡᱚᱱᱢᱚ ᱠᱟᱱᱟᱢ, ᱵᱟᱯᱨᱮ ᱵᱟᱯᱨᱮ, ᱛᱷᱚᱲᱟ ᱜᱟᱱ ᱫᱚ ᱞᱟᱡᱟᱜ ᱢᱮ, ᱢᱤᱫ ᱟᱸᱡᱽᱞᱤ ᱫᱟᱜ ᱨᱮ ᱰᱩᱵᱩᱡ ᱜᱚᱡᱚᱜ᱾ ᱪᱷᱤ, ᱤᱧ ᱜᱮ ᱞᱟᱡᱟᱣ ᱤᱧ ᱟᱹᱭᱠᱟᱹᱣ ᱮᱫᱟ ᱚᱱᱟ ᱵᱷᱤᱰᱤᱭᱳ ᱧᱮᱞᱛᱮ᱾ ᱟᱨ ᱤᱧ ᱜᱤᱫᱽᱨᱟᱹ ᱫᱚ ᱵᱟᱭ ᱮᱢᱟᱭ ᱠᱟᱱᱟ, ᱟᱡ ᱜᱮ ᱠᱷᱟᱹᱞᱤ ᱜᱷᱚᱯ ᱜᱷᱚᱯᱮ ᱡᱚᱢ ᱮᱫᱟ᱾ ᱛᱷᱩ᱾ ᱵᱷᱤᱰᱤᱭᱳ ᱨᱮ ᱮᱢᱚᱱᱮ ᱱᱟᱴᱚᱠᱟ ᱡᱮᱢᱚᱱ ᱟᱡ ᱜᱮ ᱱᱚᱣᱟ ᱯᱨᱤᱛᱷᱤᱵᱤ ᱨᱮ ᱵᱷᱟᱹᱞᱤ ᱦᱚᱲ ᱟᱨ ᱟᱞᱮ ᱥᱚᱠᱚᱞ ᱠᱚᱫᱚ ᱯᱟᱯᱤ ᱦᱚᱲ᱾ ᱱᱚᱣᱟ ᱞᱟᱹᱜᱤᱫ ᱫᱚ ᱮᱢᱚᱱ ᱵᱷᱟᱹᱞᱤ ᱦᱚᱲ ᱠᱟᱱᱟᱭ, ᱡᱮᱢᱚᱱ ᱟᱡ ᱜᱮ ᱡᱚᱢ ᱮᱫᱟ, ᱟᱡ ᱨᱮᱱ ᱜᱤᱫᱽᱨᱟᱹ ᱫᱚ ᱵᱟᱭ ᱮᱢᱟᱭ ᱠᱟᱱᱟ᱾ ᱱᱚᱣᱟ ᱫᱚ ᱵᱷᱟᱹᱞᱤ ᱦᱚᱲ ᱨᱮ ᱞᱮᱠᱷᱟᱜ ᱠᱟᱱᱟ᱾ ᱟᱞᱮ ᱫᱚ ᱦᱚᱲ ᱴᱷᱮᱡ ᱞᱮ ᱦᱟᱹᱴᱤᱧᱟ, ᱚᱱᱟ ᱫᱚ ᱠᱷᱟᱨᱟᱯ ᱦᱚᱲ ᱞᱮᱠᱷᱟᱜ ᱠᱟᱱᱟ᱾ কি আশ্চর্য কথা! ᱟᱡᱟᱜ ᱥᱚᱨᱚᱢ ᱦᱚᱸ ᱡᱟᱹᱱᱤᱡ ᱟᱹᱠᱷᱨᱤᱧ ᱠᱟᱛᱮ ᱡᱚᱛᱚ ᱠᱤᱪᱷᱩ ᱡᱚᱢ ᱪᱟᱵᱟ ᱟᱠᱟᱫᱟ, ᱚᱱᱟ ᱞᱟᱹᱜᱤᱫ ᱛᱮ ᱵᱟᱭ ᱞᱟᱡᱟᱜ ᱠᱟᱱᱟ᱾ ᱱᱤᱨᱞᱚᱡᱽᱡᱚ ᱟᱹᱭ ᱢᱟᱹᱭ᱾ এটা কি ধরনের পাগলামি? ᱟᱡ ᱡᱟᱶᱟᱭ ᱦᱚᱸ ᱡᱟᱹᱱᱤᱡ ᱥᱮ ᱪᱮᱫ ᱜᱮ ᱵᱟᱭ ᱢᱮᱛᱟᱭᱟ᱾ ᱤᱭᱩᱴᱩᱵᱽ ᱨᱮ ᱱᱚᱝᱠᱟ ᱚᱥᱞᱤᱞ ᱵᱷᱤᱰᱤᱭᱳ ᱡᱩᱛ ᱫᱟ, ᱛᱟᱣ ᱡᱟᱹᱱᱤᱡ ᱪᱮᱫ ᱵᱟᱭ ᱢᱮᱛᱟᱭᱟ᱾ ᱤᱧ ᱞᱮᱠᱟᱱ ᱦᱮᱨᱮᱞᱮ ᱛᱟᱦᱮᱸ ᱠᱚᱜᱼᱟ ᱵᱟᱝ, ᱞᱮᱵᱮᱫ ᱛᱩᱫ ᱠᱤᱭᱟᱹᱧ ᱚᱱᱟ ᱚᱲᱟᱜ ᱠᱷᱚᱱ, ᱚᱱᱟ ᱰᱷᱮᱝᱱᱟᱢᱤᱧ ᱵᱟᱨ ᱜᱚᱜ ᱛᱟᱭᱟ᱾ ঠিক বলেছিস। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾